ᱥᱟᱱᱟᱢ ᱠᱷᱚᱱ ᱢᱟᱲᱟᱝ ᱨᱮ ᱥᱤᱨᱡᱚᱱ ᱴᱷᱟᱹᱠᱩᱨ ᱡᱮ ᱡᱚᱦᱟᱨ ᱮᱢ ᱠᱟᱛᱮ ᱥᱮᱫᱟᱭ ᱥᱟᱱᱛᱟᱲ ᱠᱚᱣᱟᱜ ᱟᱹᱨᱤᱪᱟᱹᱞᱤ ᱤᱭᱩᱴᱤᱭᱩᱵᱽ ᱵᱷᱤᱰᱤᱭᱳ ᱪᱮᱱᱮᱞ ᱯᱟᱦᱴᱟ ᱠᱷᱚᱱ ᱥᱟᱹᱜᱩᱱ ᱫᱟᱨᱟᱢ ᱡᱚᱦᱟᱨ ᱤᱧ ᱮᱢᱟᱵᱚᱱ ᱠᱟᱱᱟ᱾ ᱛᱮᱦᱮᱧᱟᱜ ᱱᱟᱣᱟ ᱥᱟᱸᱫᱮᱥ ᱥᱟᱹᱜᱩᱱ ᱛᱟᱵᱚᱱ ᱫᱚ ᱟᱵᱚ ᱥᱟᱱᱛᱟᱲ ᱦᱚᱲ ᱠᱚ ᱛᱟᱞᱟᱨᱮ ᱥᱚᱨᱦᱟᱭ ᱯᱚᱨᱚᱵᱽ ᱡᱚᱠᱷᱮᱡ ᱜᱚᱴ ᱴᱟᱺᱰᱤ ᱨᱮ ᱵᱤᱞᱤ ᱪᱮᱫᱟᱜ ᱵᱚᱱ ᱯᱩᱡᱟᱹᱣᱟᱜ ᱠᱟᱱᱟ? ᱟᱵᱚ ᱥᱟᱱᱛᱟᱲ ᱦᱚᱲ ᱛᱟᱞᱟᱨᱮ ᱥᱮᱫᱟᱭ ᱠᱷᱚᱱ ᱜᱮᱠᱚ ᱠᱟᱨᱟᱢ ᱜᱩᱨᱩ ᱠᱚ ᱵᱟᱠᱷᱮᱲ ᱟᱹᱜᱩ ᱠᱟᱫᱟ ᱥᱮᱠᱚ ᱵᱤᱱᱛᱤ ᱵᱟᱠᱷᱮᱲ ᱠᱟᱫᱟ᱾ ᱠᱟᱨᱟᱢ ᱥᱮᱨᱮᱧ ᱵᱤᱱᱛᱤ ᱵᱟᱠᱷᱮᱲ ᱨᱮ ᱢᱮᱱᱟᱜ ᱟᱹᱱᱤᱡ ᱟᱨ ᱠᱚ ᱞᱟᱹᱭ ᱟᱹᱜᱩ ᱟᱠᱟᱫᱟ ᱡᱮ ᱵᱤᱞᱤ ᱠᱷᱚᱱ ᱜᱮ ᱢᱟᱱᱣᱟ ᱫᱚᱠᱚ ᱡᱚᱱᱚᱢ ᱞᱮᱱ ᱛᱟᱦᱮᱸ ᱠᱟᱱᱟ᱾ ᱞᱟᱹᱭᱟᱠᱚ, ᱩᱞᱤ ᱯᱷᱩᱞᱤ ᱛᱚᱲᱮ ᱥᱩᱛᱟᱹᱢ ᱛᱮ ᱥᱤᱨᱡᱚᱱ ᱴᱷᱟᱹᱠᱨᱟᱹᱱ ᱟᱨ ᱴᱷᱟᱹᱠᱩᱨ ᱱᱚᱣᱟ ᱡᱟᱞᱟᱯᱩᱨᱤ ᱨᱮ ᱛᱩᱯᱩᱱ ᱠᱤᱱ ᱯᱷᱮᱰᱚᱜ ᱠᱟᱱ ᱛᱟᱦᱮᱸ ᱠᱟᱱᱟ᱾ ᱟᱫᱚ ᱚᱸᱰᱮ ᱜᱮ ᱠᱟᱛᱷᱟᱡ ᱟᱹᱠᱤᱱᱟᱜ ᱢᱟᱹᱭᱞᱟᱹ ᱤᱥᱠᱤᱨ ᱤᱥᱠᱤᱨ ᱛᱮ ᱵᱟᱨᱭᱟ ᱦᱟᱸᱥ ᱟᱨ ᱦᱟᱸᱥᱞᱤ ᱪᱮᱬᱮ ᱠᱤᱱ ᱛᱮᱭᱟᱨ ᱠᱮᱫ ᱠᱤᱱᱟ᱾ ᱩᱱᱠᱤᱱ ᱦᱟᱸᱥ ᱟᱨ ᱦᱟᱸᱥᱞᱤ ᱪᱮᱬᱮ ᱫᱚ ᱩᱱ ᱡᱚᱠᱷᱟᱡ ᱫᱚ ᱩᱰᱟᱹᱣ ᱵᱟᱲᱟᱭ ᱠᱤᱱ ᱮᱦᱚᱵ ᱮᱱᱟ᱾ ᱩᱰᱟᱹᱣ ᱩᱰᱟᱹᱣ ᱛᱮ ᱚᱠᱟ ᱨᱮᱦᱚᱸ ᱟᱵᱚᱜ ᱨᱮᱭᱟᱜ ᱡᱟᱭᱜᱟ ᱜᱮ ᱵᱟᱹᱠᱤᱱ ᱧᱟᱢᱮᱫ ᱠᱟᱱᱛᱮ ᱛᱟᱦᱮᱸ ᱠᱟᱱᱟ᱾ ᱟᱨ ᱩᱱ ᱡᱚᱠᱷᱟᱡ ᱩᱱᱤ ᱥᱤᱨᱡᱚᱱ ᱴᱷᱟᱹᱠᱩᱨ ᱡᱤ ᱦᱚᱸ ᱟᱹᱰᱤ ᱪᱤᱱᱛᱟᱹ ᱵᱷᱟᱵᱽᱱᱟ ᱨᱮ ᱯᱟᱲᱟᱣ ᱮᱱᱟ᱾ ᱠᱷᱟᱱ ᱜᱮ ᱥᱤᱧ ᱪᱟᱸᱫᱳ ᱨᱮᱱ ᱥᱤᱧ ᱥᱟᱫᱚᱢ ᱩᱱᱤ ᱫᱚ ᱚᱱᱟ ᱛᱚᱲᱮ ᱥᱩᱛᱟᱹᱢ ᱛᱮ ᱱᱚᱣᱟ ᱡᱟᱞᱟᱯᱩᱨᱤ ᱛᱮ ᱫᱟᱜ ᱧᱩᱭ ᱯᱷᱮᱰ ᱟᱠᱟᱱ ᱛᱟᱦᱮᱸ ᱠᱟᱱᱟ᱾ ᱟᱨ ᱤᱱᱟᱹ ᱡᱚᱠᱷᱟᱡ ᱨᱮᱜᱮ ᱟᱪᱠᱟ ᱥᱤᱧ ᱪᱟᱸᱫᱳ ᱫᱚ ᱦᱮᱡ ᱠᱟᱛᱮ ᱩᱱᱤ ᱥᱟᱢᱟᱝ ᱨᱮ ᱦᱮᱡ ᱮᱱ ᱠᱷᱟᱱ ᱜᱮ ᱩᱱᱤ ᱫᱚ ᱵᱷᱤᱲᱠᱟᱹᱣ ᱛᱮ ᱚᱱᱟ ᱯᱷᱚᱛᱚ ᱚᱸᱰᱮ ᱩᱞᱟᱹ ᱦᱚᱴᱚ ᱠᱟᱛᱮ ᱜᱮ ᱩᱱᱤ ᱥᱤᱧ ᱥᱟᱫᱚᱢ ᱫᱚ ᱩᱱᱤ ᱫᱚᱭ ᱧᱤᱨ ᱠᱮᱫᱟ᱾ ᱟᱨ ᱩᱱ ᱡᱚᱠᱷᱟᱡ ᱩᱱᱠᱤᱱ ᱦᱟᱸᱥ ᱟᱨ ᱦᱟᱸᱥᱞᱤ ᱪᱮᱬᱮ ᱫᱚ ᱚᱱᱟ ᱯᱷᱚᱛᱚ ᱨᱮᱜᱮ ᱠᱟᱛᱷᱟᱡ ᱛᱟᱦᱮᱱᱚᱜ ᱠᱤᱱ ᱮᱦᱚᱵ ᱮᱱᱟ᱾ ᱚᱱᱟ ᱯᱷᱚᱛᱚ ᱨᱮᱜᱮ ᱥᱤᱨᱟᱹᱢ ᱫᱷᱩᱢᱪᱩᱲ ᱦᱚᱸ ᱡᱟᱱᱟᱢ ᱮᱱᱟ᱾ ᱟᱫᱚ ᱚᱱᱟ ᱥᱤᱨᱟᱹᱢ ᱫᱷᱩᱢᱪᱩᱲ ᱨᱮ ᱛᱟᱦᱮᱱᱚᱜ ᱠᱤᱱ ᱮᱦᱚᱵ ᱮᱱᱟ᱾ ᱵᱟᱨᱭᱟ ᱠᱟᱛᱷᱟᱡ ᱠᱤᱱ ᱵᱤᱞᱤ ᱠᱮᱫᱟ᱾ ᱵᱟᱨᱭᱟ ᱠᱤᱱ ᱵᱤᱞᱤ ᱠᱮᱫᱟ ᱟᱨ ᱚᱱᱟ ᱵᱤᱞᱤ ᱫᱤᱱ ᱫᱤᱱ ᱛᱮ ᱚᱱᱟ ᱫᱤᱱ ᱥᱚᱢᱚᱭ ᱦᱮᱡ ᱥᱮᱴᱮᱨᱮᱱ ᱠᱷᱟᱱ ᱜᱮ ᱚᱱᱟ ᱵᱤᱞᱤ ᱠᱷᱚᱡ ᱵᱟᱨᱭᱟ ᱢᱟᱹᱱᱢᱤ ᱠᱤᱱ ᱯᱷᱩᱴᱟᱹᱜ ᱮᱱᱟ᱾ ᱚᱱᱠᱟ ᱞᱮᱠᱟᱛᱮ ᱱᱮᱥ ᱢᱟᱹᱱᱢᱤᱭᱟᱜ ᱡᱚᱱᱚᱢ ᱫᱚ ᱵᱚᱞᱮ ᱦᱩᱭ ᱞᱮᱱ ᱛᱟᱦᱮᱸ ᱠᱟᱱᱟ᱾ ᱱᱚᱝᱠᱟ ᱠᱟᱨᱟᱢ ᱜᱩᱨᱩ ᱠᱚ ᱵᱤᱱᱛᱤ ᱵᱟᱠᱷᱮᱲᱟ᱾ ᱤᱱᱟᱹ ᱠᱟᱛᱮ ᱨᱮᱦᱚᱸ ᱟᱨᱦᱚᱸ ᱡᱮ ᱵᱮᱫ, ᱯᱩᱨᱟᱱ, ᱩᱯᱚᱱᱤᱥᱚᱫ, ᱛᱤᱱᱟᱹᱜ ᱜᱟᱱ ᱯᱩᱛᱷᱤ ᱠᱚ ᱚᱞ ᱛᱚᱞ ᱟᱠᱟᱫ, ᱥᱟᱱᱟᱢᱟᱜ ᱨᱮᱜᱮ ᱱᱚᱣᱟ ᱠᱟᱛᱷᱟᱭ ᱢᱮᱱᱫᱟ ᱡᱮ ᱵᱚᱞᱮ ᱵᱤᱞᱤ ᱠᱷᱚᱡ ᱜᱮ ᱢᱟᱹᱱᱢᱤᱭᱟᱜ ᱥᱤᱨᱡᱚᱱ ᱫᱚ ᱦᱩᱭ ᱞᱮᱱᱟ᱾ ᱩᱯᱚᱱᱤᱥᱚᱫ ᱨᱮ ᱡᱟᱦᱟᱸ ᱠᱟᱛᱷᱟᱭ ᱢᱮᱱᱮᱫ ᱠᱟᱱᱟ, ᱚᱱᱟ ᱫᱚ ᱦᱩᱭᱩᱜ ᱠᱟᱱᱟ, ᱩᱱᱤ ᱥᱤᱨᱡᱚᱱ ᱞᱟᱦᱟ ᱛᱮᱫᱚ ᱠᱟᱛᱷᱟ ᱢᱤᱫᱴᱮᱱ ᱥᱮᱸᱜᱮᱞ, ᱢᱤᱫᱴᱮᱱ ᱥᱟᱨᱮᱲ ᱥᱮᱸᱜᱮᱞ ᱛᱟᱦᱮᱸ ᱠᱟᱱᱟ, ᱥᱟᱨᱮᱲ ᱥᱮᱸᱜᱮᱞ ᱟᱹᱪᱩᱨ ᱵᱟᱲᱟᱭ ᱠᱟᱱ ᱛᱟᱦᱮᱱᱟ᱾ ᱟᱫᱚ ᱩᱱᱤ ᱜᱮᱠᱚ ᱢᱮᱛᱟᱭ ᱠᱟᱱᱟ ᱡᱮ ᱵᱚᱞᱮ ᱯᱚᱨᱚᱢᱮᱥᱥᱚᱨ᱾ ᱟᱫᱚ ᱩᱱᱤ ᱯᱚᱨᱚᱢᱮᱥᱥᱚᱨᱟᱜ ᱢᱤᱫᱴᱮᱱ ᱤᱪᱪᱷᱟ ᱥᱮ ᱢᱤᱫᱴᱮᱱ ᱢᱚᱱᱳᱵᱟᱥᱚᱱᱟ ᱩᱱᱤ ᱛᱮᱭᱟᱨ ᱞᱮᱱ ᱛᱟᱦᱮᱸ ᱠᱟᱱᱟ ᱡᱮ ᱵᱚᱞᱮ ᱤᱧ ᱱᱚᱣᱟ 14 ᱫᱷᱟᱹᱨᱛᱤ ᱛᱮᱭᱟᱨᱟ᱾ ᱚᱱᱠᱟ ᱞᱮᱠᱟᱛᱮ ᱯᱩᱨᱟᱱ ᱯᱩᱛᱷᱤ ᱨᱮ ᱢᱮᱱᱫᱟ ᱵᱚᱞᱮ 14ᱴᱤ ᱵᱨᱚᱦᱢᱟᱱᱰᱚ ᱮ ᱵᱮᱱᱟᱣ ᱞᱮᱫ ᱛᱟᱵᱚᱱᱟ ᱟᱭᱟᱜ ᱤᱪᱪᱷᱟᱹ ᱛᱮ᱾ ᱟᱨ 14ᱴᱤ ᱵᱨᱚᱦᱢᱟᱱᱰᱚ ᱵᱮᱱᱟᱣ ᱠᱟᱛᱮ ᱱᱚᱣᱟ ᱫᱷᱟᱹᱨᱛᱤ ᱯᱩᱨᱤ ᱨᱮ ᱢᱟᱱᱣᱟ ᱥᱤᱨᱡᱚᱱ ᱠᱟᱛᱮ ᱥᱚᱦᱟᱱ ᱦᱩᱭᱩᱜᱼᱟ᱾ ᱚᱱᱠᱟ ᱞᱮᱠᱟᱛᱮ ᱩᱱᱤ ᱫᱚ ᱠᱚᱞᱯᱚᱱᱟ ᱥᱮ ᱠᱩᱠᱢᱩ ᱜᱚᱴᱟ ᱮᱦᱚᱵ ᱮᱱᱟ᱾ ᱟᱨ ᱞᱚᱠᱠᱷᱚ ᱞᱚᱠᱠᱷᱚ ᱵᱚᱪᱷᱚᱨ ᱛᱚᱯᱚᱥᱥᱟ ᱥᱟᱫᱷᱚᱱᱟ ᱠᱟᱛᱮ ᱨᱮ ᱚᱱᱟ ᱠᱚᱞᱯᱚᱱᱟ ᱠᱟᱛᱮ ᱢᱤᱫᱴᱮᱱ ᱵᱤᱞᱤ ᱵᱮᱱᱟᱣ ᱠᱮᱫᱟ᱾ ᱟᱨ ᱚᱱᱟ ᱵᱤᱞᱤ ᱨᱮᱫᱚ ᱢᱤᱫᱴᱮᱱ ᱢᱟᱱᱣᱟᱭ ᱜᱟᱲᱦᱟᱣ ᱮᱱᱟ᱾ ᱩᱱᱤ ᱵᱤᱞᱤ ᱡᱚᱠᱷᱚᱱ ᱥᱚᱢᱚᱭ ᱦᱩᱭ ᱠᱟᱛᱮ ᱡᱚᱠᱷᱚᱱ ᱚᱱᱟ ᱵᱤᱞᱤ ᱠᱷᱚᱡ ᱮ ᱯᱷᱩᱴᱟᱹᱜ ᱮᱱᱟ, ᱢᱟᱲᱟᱝ ᱫᱚ ᱵᱚᱦᱚᱜ, ᱢᱮᱫ, ᱢᱩ, ᱞᱩᱛᱩᱨ, ᱢᱟᱱᱣᱟ ᱢᱩᱴᱷᱟᱹᱱ, ᱤᱱᱟᱹ ᱠᱟᱛᱮ ᱫᱚ ᱱᱚᱣᱟ ᱵᱟᱱᱟᱨ ᱛᱤ, ᱤᱱᱟᱹ ᱠᱟᱛᱮ ᱫᱚ ᱠᱚᱲᱟᱢ, ᱞᱟᱡ, ᱤᱱᱟᱹ ᱠᱟᱛᱮ ᱫᱚ ᱡᱟᱸᱜᱟ, ᱱᱚᱝᱠᱟᱛᱮ ᱩᱱᱤ ᱯᱷᱩᱴᱮᱞ ᱩᱰᱩᱠ ᱮᱱᱟ᱾ ᱟᱨ ᱩᱱᱤ ᱫᱚ ᱯᱷᱩᱴᱮᱞ ᱩᱰᱩᱠ ᱥᱚᱸᱜᱮ ᱥᱚᱸᱜᱮ ᱛᱮᱜᱮ ᱥᱤᱨᱡᱚᱱ ᱪᱟᱸᱫᱳ ᱧᱩᱛᱩᱢ ᱛᱮ ᱩᱱᱤ ᱫᱚ ᱱᱚᱝᱠᱟ ᱡᱳᱲᱦᱟᱛ ᱠᱟᱛᱮ ᱮ ᱡᱚᱦᱟᱨ ᱠᱮᱫᱟ᱾ ᱟᱫᱚ ᱵᱚᱸᱜᱟ ᱵᱩᱨᱩ ᱠᱚ ᱠᱟᱛᱷᱟ ᱟᱹᱰᱤ ᱟᱸᱴ ᱠᱚ ᱠᱩᱥᱤᱭᱮᱱᱟ᱾ ᱟᱨ ᱵᱚᱸᱜᱟ ᱵᱩᱨᱩ ᱠᱚ ᱠᱩᱥᱤᱭᱮᱱᱟ, ᱟᱨ ᱥᱤᱨᱡᱚᱱ ᱴᱷᱟᱹᱠᱩᱨ ᱡᱤ ᱦᱚᱸ ᱟᱹᱰᱤ ᱟᱸᱴ ᱠᱩᱥᱤᱭᱮᱱᱟ ᱡᱮ ᱵᱚᱞᱮ ᱡᱟᱦᱟᱸᱭ ᱢᱟᱱᱣᱟ ᱤᱧ ᱛᱮᱭᱟᱨ ᱠᱮᱫᱮ, ᱩᱱᱤᱭᱟᱜ ᱫᱚ ᱟᱹᱰᱤ ᱟᱸᱴ ᱵᱩᱫ ᱟᱹᱠᱤᱞ ᱢᱮᱱᱟᱜ ᱛᱟᱭᱟ᱾ ᱚᱱᱠᱟ ᱞᱮᱠᱟ ᱛᱮᱜᱮ ᱢᱟᱱᱣᱟ ᱫᱚ ᱵᱚᱞᱮ ᱥᱟᱱᱟᱢ ᱡᱚᱱᱛᱩ ᱡᱟᱱᱣᱟᱨ ᱠᱷᱚᱡ ᱢᱟᱱᱣᱟ ᱫᱚ ᱵᱚᱞᱮ ᱠᱚ ᱥᱚᱨᱚᱥ ᱜᱮᱭᱟ, ᱟᱨ ᱟᱵᱚ ᱫᱚᱵᱚᱱ ᱥᱚᱨᱚᱥ ᱜᱮᱭᱟ᱾ ᱥᱚᱨᱚᱥ ᱪᱟᱸᱫᱳ ᱨᱮᱱ ᱥᱚᱱᱚᱛ ᱵᱟᱦᱟ ᱠᱟᱱᱟ ᱵᱚᱱ, ᱥᱚᱨᱚᱥ ᱢᱟᱱᱣᱟ᱾ ᱮᱱᱠᱷᱟᱱ ᱱᱚᱰᱮ ᱛᱷᱚᱲᱟ ᱜᱟᱱ ᱠᱟᱛᱷᱟᱧ ᱢᱮᱱᱮᱫ ᱠᱟᱱ ᱛᱟᱵᱚᱱᱟ ᱡᱮ ᱥᱚᱨᱚᱥ ᱢᱟᱱᱣᱟ ᱠᱟᱱ ᱨᱮᱦᱚᱸ ᱵᱚᱱ, ᱟᱵᱚ ᱟᱹᱫᱤᱵᱟᱹᱥᱤ ᱡᱚᱱᱚᱡᱟᱹᱛᱤ ᱠᱚ ᱛᱟᱞᱟ ᱨᱮᱫᱚ ᱵᱟᱝ ᱫᱚ ᱧᱩ ᱞᱟᱹᱜᱤᱫ ᱛᱮᱵᱚᱱ ᱥᱚᱨᱚᱥ ᱟᱠᱟᱱ, ᱵᱟᱝ ᱫᱚ ᱡᱚᱢ ᱞᱟᱹᱜᱤᱫ ᱛᱮᱵᱚᱱ ᱥᱚᱨᱚᱥ ᱟᱠᱟᱱ, ᱵᱟᱝ ᱫᱚ ᱵᱤᱫᱽᱫᱟᱹ ᱵᱩᱫᱽᱫᱷᱤ ᱜᱮᱭᱟᱱ ᱫᱟᱲᱮ ᱞᱟᱹᱜᱤᱫ ᱛᱮᱵᱚᱱ ᱥᱚᱨᱚᱥ ᱟᱠᱟᱱ᱾ ᱟᱵᱚ ᱫᱚ ᱥᱟᱱᱟᱢ ᱥᱮᱫ ᱞᱮᱠᱟ ᱛᱮᱜᱮ, ᱥᱟᱱᱟᱢ ᱞᱟᱹᱜᱤᱫ ᱛᱮᱜᱮ ᱟᱵᱚ ᱫᱚ ᱜᱟᱹᱭ ᱴᱩᱯᱩᱨ ᱦᱮᱱᱟᱜ ᱵᱚᱱᱟ᱾ ᱱᱤᱛ ᱦᱚᱸ ᱟᱹᱰᱤ ᱛᱟᱭᱚᱢ ᱨᱮᱜᱮ ᱜᱟᱹᱭ ᱴᱩᱯᱩᱨ ᱵᱚᱱ ᱛᱟᱦᱮᱸ ᱟᱠᱟᱱᱟ᱾ ᱟᱨ ᱪᱟᱸᱫᱚ ᱵᱚᱸᱜᱟ ᱦᱚᱸᱵᱚᱱ ᱦᱤᱲᱤᱧ ᱤᱫᱤ ᱠᱟᱱᱟ᱾ ᱪᱟᱸᱫᱚ ᱵᱚᱸᱜᱟ ᱫᱤᱥᱟᱹᱭ ᱨᱮᱭᱟᱜ ᱚᱠᱛᱮ ᱜᱮ ᱵᱚᱞᱮ ᱵᱟᱝ ᱥᱮᱴᱮᱨ ᱠᱟᱱ ᱛᱟᱵᱚᱱᱟ᱾ ᱛᱚᱵᱮ ᱱᱤᱭᱟᱹ ᱢᱤᱫᱴᱮᱱ ᱠᱟᱛᱷᱟ, ᱵᱮᱫ ᱯᱩᱨᱟᱱ ᱩᱯᱚᱱᱤᱥᱚᱫ ᱨᱮᱭᱟᱜ ᱠᱟᱛᱷᱟ ᱟᱨ ᱠᱟᱨᱟᱢ ᱜᱩᱨᱩᱣᱟᱜ ᱠᱟᱛᱷᱟ, ᱱᱤᱭᱟᱹ ᱢᱤᱞᱟᱹᱜ ᱠᱟᱱᱟ ᱡᱮ ᱵᱚᱞᱮ ᱵᱤᱞᱤ ᱠᱷᱚᱱ ᱜᱮ ᱥᱤᱨᱡᱚᱱ ᱫᱚ ᱦᱩᱭ ᱟᱠᱟᱱᱟ᱾ ᱟᱨ ᱚᱱᱟ ᱞᱮᱠᱟ ᱛᱮᱜᱮ ᱟᱵᱚ ᱫᱚ ᱜᱚᱴ ᱴᱟᱺᱰᱤ ᱨᱮᱫᱚ ᱟᱵᱚ ᱫᱚ ᱢᱤᱫᱴᱮᱱ ᱵᱤᱞᱤ ᱵᱚᱱ ᱫᱚᱦᱚᱭᱮᱫᱟ, ᱟᱨ ᱚᱱᱟ ᱵᱤᱞᱤ ᱫᱚᱦᱚ ᱠᱟᱛᱮ ᱟᱵᱚ ᱫᱚ ᱜᱚᱴ ᱯᱩᱡᱟᱹ ᱵᱚᱱ ᱯᱩᱡᱟᱹᱭᱮᱫᱟ᱾ ᱥᱚᱨᱦᱟᱭ ᱨᱮᱭᱟᱜ ᱜᱚᱴ ᱵᱚᱸᱜᱟ ᱯᱩᱡᱟᱹ ᱵᱚᱱ ᱯᱩᱡᱟᱹᱭᱮᱫ ᱠᱟᱱᱟ᱾ ᱮᱴᱟᱜ ᱡᱚᱱᱚᱡᱟᱹᱛᱤ ᱠᱚ ᱛᱟᱞᱟ ᱨᱮᱦᱚᱸ ᱱᱚᱣᱟ ᱵᱤᱞᱤ ᱯᱩᱡᱟᱹ ᱨᱮᱭᱟᱜ ᱪᱚᱞ ᱫᱚ ᱢᱮᱱᱟᱜ ᱜᱮᱭᱟ᱾ ᱩᱨᱟᱹᱣ ᱢᱩᱸᱰᱟᱹ ᱠᱚᱫᱚ ᱡᱚᱠᱷᱚᱱ ᱚᱲᱟᱜ ᱜᱚᱲᱵᱟᱹᱲ ᱠᱚ ᱞᱟᱭ ᱠᱷᱟᱡ, ᱥᱟᱨ ᱥᱟᱹᱜᱩᱱ ᱦᱩᱭᱩᱜ ᱞᱟᱹᱜᱤᱫ ᱛᱮ ᱩᱱᱠᱩ ᱵᱤᱞᱤ ᱨᱮᱠᱚ ᱯᱩᱡᱟᱹᱣᱟᱜᱼᱟ᱾ ᱱᱟᱣᱟ ᱜᱤᱫᱽᱨᱟᱹᱭ ᱡᱚᱱᱚᱢ ᱞᱮᱱᱠᱷᱟᱱ ᱥᱟᱨ ᱥᱟᱹᱜᱩᱱ ᱦᱩᱭᱩᱜ ᱞᱟᱹᱜᱤᱫ ᱛᱮ ᱩᱱᱠᱩ ᱦᱚᱸ ᱵᱤᱞᱤ ᱨᱮᱠᱚ ᱯᱩᱡᱟᱹᱣᱟᱜᱼᱟ᱾ ᱚᱱᱟᱛᱮ ᱩᱱᱠᱩ ᱫᱚᱠᱚ, ᱚᱱᱟ ᱫᱚᱠᱚ ᱢᱮᱱᱟ ᱪᱮᱫ? ᱟᱱᱰᱟ ᱠᱟᱴᱟ᱾ ᱤᱱᱟᱹ ᱵᱚᱱ ᱟᱸᱡᱚᱢ ᱯᱷᱟᱭᱞᱟᱣ ᱠᱮᱫᱟ᱾ ᱤᱱᱟᱹ ᱠᱟᱛᱮ ᱦᱟᱭ ᱦᱟᱭ ᱫᱟᱹᱭᱟᱹ ᱠᱟᱛᱷᱟ ᱫᱚ ᱪᱮᱫ ᱠᱟᱱᱟ? ᱦᱟᱭ ᱦᱟᱭ ᱫᱟᱹᱭᱟᱹ ᱠᱟᱛᱷᱟ ᱫᱚ ᱱᱚᱣᱟ ᱠᱟᱱᱟ ᱡᱮ ᱵᱚᱞᱮ ᱩᱱᱤ ᱥᱚᱨᱚᱥ ᱵᱚᱸᱜᱟ, ᱥᱚᱨᱦᱟᱭ ᱨᱮᱱ ᱥᱚᱨᱚᱥ ᱵᱚᱸᱜᱟ ᱫᱟᱹᱭᱱᱟ ᱫᱟᱹᱭ, ᱢᱟᱨᱟᱝ ᱫᱟᱹᱭ ᱡᱟᱦᱟᱸᱭ ᱵᱚᱱ ᱢᱮᱛᱟᱭ ᱠᱟᱱ, ᱩᱱᱤ ᱥᱚᱨᱚᱥ ᱵᱚᱸᱜᱟ ᱠᱟᱱ ᱜᱮᱭᱟᱭ ᱜᱮ᱾ ᱩᱱᱠᱩ ᱫᱷᱤᱲᱩ ᱜᱟᱹᱭ ᱠᱟᱹᱯᱤᱞ ᱜᱟᱹᱭ ᱫᱚ ᱦᱟᱭ ᱦᱟᱭ ᱫᱟᱹᱭᱟᱹ ᱢᱮᱱᱛᱮ ᱠᱚ ᱥᱚᱢᱯᱚᱨᱠ ᱞᱮᱫᱮ ᱛᱟᱦᱮᱸ ᱠᱟᱱᱟ᱾ ᱤᱱᱟᱹ ᱠᱟᱛᱮ ᱦᱩᱭᱩᱜ ᱠᱟᱱᱟ ᱡᱮ ᱱᱚᱣᱟ ᱨᱮᱭᱟᱜ ᱡᱮ ᱛᱮᱦᱮᱧ ᱟᱵᱚ ᱱᱚᱣᱟ ᱜᱩᱨᱩ ᱠᱚᱣᱟᱜ ᱵᱤᱱᱛᱤ ᱵᱟᱠᱷᱮᱬ ᱚᱠᱚᱭᱟᱜ ᱠᱟᱛᱷᱟ ᱠᱚ ᱧᱩᱢ ᱟᱹᱨᱡᱤᱭᱟ? ᱟᱵᱚ ᱡᱮ ᱛᱮᱦᱮᱧ ᱱᱚᱜᱼᱚᱭ ᱜᱚᱴ ᱴᱟᱺᱰᱤ ᱨᱮ ᱡᱟᱦᱟᱸ ᱵᱚᱱ ᱵᱤᱞᱤ ᱯᱩᱡᱟᱹᱭᱮᱫ ᱠᱟᱱ, ᱚᱸᱰᱮ ᱫᱚ ᱚᱠᱚᱭᱟᱜ ᱠᱟᱛᱷᱟ ᱵᱚᱱ ᱧᱩᱢ ᱟᱹᱨᱡᱤᱭᱟ? ᱛᱚ ᱚᱱᱮ ᱡᱮ ᱠᱚᱞᱯᱚᱱᱟ ᱜᱚᱴᱟ ᱠᱟᱛᱮ ᱡᱮ ᱢᱤᱫᱴᱮᱱ ᱵᱤᱞᱤ ᱠᱷᱚᱡ ᱢᱟᱱᱣᱟᱭ ᱥᱤᱨᱡᱟᱹᱣ ᱞᱮᱫᱮ, ᱩᱱᱤ ᱢᱟᱱᱣᱟ ᱡᱮ ᱪᱟᱸᱫᱳᱣᱟᱜ ᱮ ᱧᱩᱢ ᱦᱟᱞᱟᱝ ᱞᱮᱫ ᱛᱟᱦᱮᱸ ᱠᱟᱱ, ᱟᱨᱮ ᱰᱚᱵᱚᱜ ᱟᱫᱮ ᱛᱟᱦᱮᱸ ᱠᱟᱱ, ᱚᱱᱟ ᱧᱩᱢ ᱦᱟᱞᱟᱝ ᱠᱟᱛᱷᱟ ᱜᱮ ᱱᱤᱛ ᱦᱟᱹᱵᱤᱡ ᱛᱮᱦᱚᱸ ᱟᱵᱚ ᱜᱚᱴ ᱴᱟᱺᱰᱤ ᱡᱚᱠᱷᱟᱡ ᱨᱮ ᱟᱵᱚ ᱚᱱᱠᱟ ᱵᱚᱱ ᱧᱩᱢ ᱦᱟᱞᱟᱝ ᱠᱟᱛᱮ ᱵᱚᱱ ᱵᱟᱠᱷᱮᱬ ᱵᱤᱱᱛᱤ ᱥᱮᱨᱮᱧ ᱜᱮᱭᱟ᱾ ᱫᱚ ᱚᱱᱟᱛᱮ ᱱᱚᱝᱠᱟ ᱠᱚ ᱥᱮᱨᱮᱧ ᱠᱟᱣᱫᱟ, ᱠᱩᱱ ᱦᱤ ᱥᱤᱨᱤᱡᱟᱞᱟ ᱵᱷᱩᱢᱟ ᱯᱨᱤᱛᱷᱤᱱᱤ ᱦᱳ, ᱠᱩᱱ ᱦᱤ ᱥᱤᱨᱤᱡᱟᱞᱟ ᱜᱟᱹᱭᱟᱹ ᱡᱚ ᱭᱳᱨᱮ, ᱠᱩᱱ ᱦᱤ ᱥᱤᱨᱤᱡᱟᱞᱟ ᱢᱩᱞᱩᱠ ᱡᱚ ᱦᱳᱭ᱾ ᱴᱷᱟᱹᱠᱩᱨᱮᱦᱤ ᱥᱤᱨᱤᱡᱟᱞᱟ ᱵᱷᱩᱢᱟ ᱯᱨᱤᱛᱷᱤᱱᱤ ᱦᱳ, ᱴᱷᱟᱹᱠᱩᱨᱮᱦᱤ ᱥᱤᱨᱤᱡᱟᱞᱟ ᱢᱩᱞᱩᱠᱤᱡᱩ ᱦᱳᱭ, ᱴᱷᱟᱹᱠᱩᱨᱮᱦᱤ ᱥᱤᱨᱤᱡᱟᱞᱟ ᱜᱟᱹᱭᱟ ᱡᱚᱭᱚ ᱨᱮ᱾ ᱡᱮ ᱩᱱᱤ ᱴᱷᱟᱹᱠᱩᱨ ᱫᱚ ᱛᱤᱱᱟᱹᱜ ᱥᱟᱺᱜᱤᱧ ᱨᱮᱱ ᱠᱟᱱᱟᱭ, ᱛᱤᱱᱟᱹᱜ ᱥᱟᱺᱜᱤᱧ ᱨᱮ ᱥᱮ ᱛᱤᱱᱟᱹᱜ ᱱᱟᱢᱟᱞ ᱨᱮ ᱛᱟᱦᱮᱱ ᱠᱟᱱᱟ, ᱟᱨ ᱩᱱᱤ ᱴᱷᱟᱹᱠᱩᱨ ᱡᱤ ᱜᱮ ᱱᱩᱭ ᱜᱟᱹᱭ ᱦᱚᱸᱭ ᱥᱤᱨᱡᱟᱹᱣ ᱞᱮᱫᱮ ᱛᱟᱦᱮᱸ ᱠᱟᱱᱟ᱾ ᱩᱱᱤ ᱴᱷᱟᱹᱠᱩᱨ ᱡᱤ ᱜᱮ ᱱᱚᱣᱟ ᱫᱷᱟᱹᱨᱛᱤ ᱦᱚᱸᱭ ᱵᱮᱱᱟᱣ ᱞᱮᱫ ᱛᱟᱦᱮᱸ ᱠᱟᱱᱟ, 14 ᱫᱷᱟᱹᱨᱛᱤ ᱦᱚᱸᱭ ᱵᱮᱱᱟᱣ ᱞᱮᱫ ᱛᱟᱦᱮᱸ ᱠᱟᱱᱟ᱾ ᱟᱵᱚ ᱫᱚ ᱥᱚᱨᱚᱜ, ᱯᱟᱛᱟᱞ ᱟᱨ ᱦᱩᱭᱩᱜ ᱠᱟᱱᱟ ᱫᱷᱟᱹᱨᱛᱤ ᱦᱟᱹᱵᱤᱡ ᱨᱮᱭᱟᱜ ᱠᱟᱛᱷᱟ ᱜᱮᱵᱚᱱ ᱵᱟᱲᱟᱭᱟ᱾ ᱮᱱᱠᱷᱟᱱ ᱱᱚᱣᱟ ᱠᱟᱛᱮ ᱨᱮᱦᱚᱸ 14 ᱫᱷᱟᱹᱨᱛᱤ ᱩᱱᱤ ᱴᱷᱟᱹᱠᱩᱨ ᱡᱤ ᱵᱮᱱᱟᱣ ᱞᱮᱫᱟ, ᱟᱨ 14 ᱫᱷᱟᱹᱨᱛᱤ ᱜᱮ ᱢᱮᱱᱟᱜ ᱟᱹᱱᱤᱡ᱾ ᱚᱱᱠᱟ ᱞᱮᱠᱟᱛᱮ ᱮᱱᱛᱮ ᱱᱩᱠᱩ ᱞᱟᱹᱴᱩ ᱞᱟᱹᱴᱩ ᱢᱩᱱᱤ ᱨᱤᱥᱤ ᱡᱟᱦᱟᱸᱭ ᱠᱟᱱᱟ ᱠᱚ, ᱩᱱᱠᱩ ᱱᱚᱣᱟ ᱠᱟᱛᱷᱟ ᱠᱚ ᱞᱟᱹᱭᱫᱟ᱾ ᱟᱫᱚ ᱴᱷᱟᱹᱠᱩᱨᱮᱦᱤ ᱥᱤᱨᱤᱡᱟᱞᱟ ᱠᱟᱹᱱᱩᱨᱮ ᱜᱳᱣᱟᱞᱟ ᱦᱳ, ᱴᱷᱟᱹᱠᱩᱨᱮᱦᱤ ᱥᱤᱨᱤᱡᱟᱞᱟ ᱡᱚᱱᱚᱢᱟᱹᱞᱤ ᱜᱟᱹᱭᱟ ᱡᱚᱭᱚ ᱨᱮ, ᱴᱷᱟᱹᱠᱩᱨᱮᱦᱤ ᱥᱤᱨᱤᱡᱟᱞᱟ ᱵᱷᱩᱢᱟ ᱯᱨᱤᱛᱷᱤᱱᱤ ᱦᱳ᱾ ᱱᱚᱝᱠᱟ ᱱᱚᱝᱠᱟ ᱥᱮᱨᱮᱧ ᱠᱟᱛᱮ ᱨᱮ ᱛᱮᱦᱮᱧ ᱟᱵᱚ ᱩᱱᱤ ᱴᱷᱟᱹᱠᱩᱨᱟᱜ ᱟᱵᱚ ᱵᱚᱱ ᱚᱬᱦᱮᱭᱮᱫᱟ ᱟᱨ ᱚᱬᱦᱮ ᱱᱮᱦᱚᱨ ᱠᱟᱛᱮ ᱟᱵᱚ ᱵᱚᱱ ᱥᱮᱨᱮᱧ ᱮᱫᱟ᱾ ᱱᱚᱝᱠᱟ ᱞᱮᱠᱟ ᱛᱮᱜᱮ ᱟᱵᱚᱣᱟᱜ ᱜᱚᱴ ᱴᱟᱺᱰᱤ ᱨᱮᱭᱟᱜ ᱥᱚᱨᱦᱟᱭ ᱵᱚᱸᱜᱟ ᱯᱚᱨᱚᱵᱽ ᱫᱚᱵᱚᱱ ᱢᱟᱱᱟᱣᱮᱫ ᱠᱟᱱᱟ᱾ ᱢᱤᱫ ᱠᱟᱛᱷᱟ ᱛᱮ ᱞᱟᱹᱭ ᱞᱮᱠᱷᱟᱱ, ᱥᱚᱨᱦᱟᱭ ᱯᱚᱨᱚᱵᱽ ᱨᱮ ᱜᱚᱴ ᱴᱟᱺᱰᱤ ᱨᱮ ᱵᱤᱞᱤ ᱯᱩᱡᱟᱹ ᱫᱚ ᱥᱤᱨᱡᱚᱱ ᱨᱮᱭᱟᱜ ᱯᱩᱡᱟᱹ ᱠᱟᱱ ᱜᱮᱭᱟ᱾ ᱟᱨ ᱚᱱᱟ ᱜᱚᱴ ᱴᱟᱺᱰᱤ ᱨᱮ ᱵᱤᱞᱤ ᱯᱩᱡᱟᱹ ᱠᱟᱛᱮ ᱜᱟᱹᱭ ᱪᱮᱫᱟᱜ ᱵᱚᱱ ᱞᱮᱵᱮᱫ ᱦᱚᱪᱚ ᱠᱚᱣᱟ? ᱩᱱᱠᱩ ᱜᱟᱹᱭ ᱠᱚᱫᱚ ᱚᱠᱚᱭ ᱠᱚ ᱛᱟᱦᱮᱸ ᱠᱟᱱᱟ? ᱱᱚᱣᱟ ᱠᱟᱛᱷᱟ ᱟᱨᱦᱚᱸᱧ ᱞᱟᱹᱭ ᱟᱵᱚᱱᱟ ᱱᱚᱣᱟ ᱛᱟᱭᱚᱢ ᱮᱯᱤᱥᱳᱰ ᱨᱮ᱾ ᱢᱟ ᱛᱚᱵᱮ ᱛᱮᱦᱮᱧ ᱫᱚ ᱱᱚᱰᱮ ᱦᱟᱹᱵᱤᱡ ᱜᱮ᱾ ᱥᱟᱱᱟᱢ ᱠᱚ ᱥᱟᱨ ᱥᱟᱹᱜᱩᱱ ᱡᱚᱦᱟᱨ ᱮᱢ ᱠᱟᱛᱮ ᱱᱟᱯᱟᱭ ᱛᱟᱦᱮᱱ ᱛᱟᱵᱚᱱ ᱯᱮ ᱟᱨ ᱡᱤᱭᱟᱹᱲ ᱛᱟᱦᱮᱱ ᱛᱟᱵᱚᱱ ᱯᱮ᱾ ᱥᱟᱵᱥᱠᱨᱟᱭᱤᱵ ᱟᱞᱚᱯᱮ ᱦᱤᱲᱤᱧ ᱛᱟᱵᱚᱱᱟ᱾ ᱱᱤᱭᱟᱹ ᱢᱮᱱ ᱠᱟᱛᱮ ᱜᱮ ᱱᱚᱰᱮ ᱜᱮ ᱥᱟᱱᱟᱢ ᱠᱚᱜᱮ ᱡᱚᱦᱟᱨ᱾